ᱦᱟᱭ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱤᱧ ᱟᱯᱮᱧ ᱢᱮᱛᱟ ᱯᱮᱭᱟ ᱢᱟᱱᱰᱤ ᱴᱮᱞᱤᱠᱚᱢᱟᱜ ᱵᱷᱤᱰᱤᱭᱳ ᱨᱮ, ᱢᱟᱱᱰᱤ ᱴᱮᱞᱤᱠᱚᱢᱟᱜ ᱡᱟᱦᱟᱸ ᱪᱮᱱᱮᱞ ᱢᱮᱱᱟᱜᱼᱟ, ᱤᱱᱟᱹ ᱪᱮᱱᱮᱞ ᱨᱮ ᱢᱤᱫᱴᱤᱝ ᱟᱭᱢᱟ ᱦᱚᱲ ᱠᱚᱢᱮᱱᱴ ᱞᱮᱫᱮᱭᱟᱭ ᱡᱮ ᱴᱮᱠ ᱠᱮᱴᱟᱜᱚᱨᱤ ᱵᱷᱤᱰᱤᱭᱳ ᱪᱮᱱᱮᱞ ᱵᱮᱱᱟᱣ ᱠᱟᱛᱮ ᱪᱮᱫ ᱞᱟᱵᱷ ᱦᱩᱭᱩᱜ ᱠᱟᱱᱟ? ᱠᱳᱱᱳ ᱞᱟᱵᱷ ᱵᱟᱹᱪᱩᱜᱼᱟ, ᱞᱳᱠᱥᱟᱱ ᱜᱮ ᱦᱩᱭᱩᱜ ᱠᱟᱱᱟ᱾ ᱧᱮᱞ ᱢᱮ, ᱟᱡ ᱡᱟᱦᱟᱸ ᱚᱱᱟ ᱵᱷᱤᱰᱤᱭᱳ ᱨᱮ ᱢᱟᱱᱰᱤ ᱴᱮᱞᱤᱠᱚᱢ ᱫᱚ ᱡᱟᱦᱟᱸ ᱟᱭᱟᱜ ᱵᱷᱤᱰᱤᱭᱳ ᱨᱮ ᱞᱟᱹᱭ ᱠᱟᱫᱟᱭ, ᱚᱱᱟ ᱵᱟᱵᱚᱫ ᱛᱮ ᱤᱧ ᱦᱚᱸ ᱢᱤᱫ ᱵᱟᱨ ᱠᱟᱛᱷᱟ ᱥᱮᱭᱟᱨ ᱤᱧ᱾ ᱤᱧ ᱢᱟᱱᱰᱤ ᱴᱮᱞᱤᱠᱚᱢ ᱫᱟ ᱥᱟᱞᱟᱜ ᱤᱧ ᱦᱚᱸ ᱥᱚᱦᱢᱚᱛ ᱜᱤᱭᱟᱹᱧ᱾ ᱪᱮᱫᱟᱜ ᱟᱡ ᱡᱟᱦᱟᱸ ᱠᱚᱢᱮᱱᱴ ᱟᱠᱟᱫᱟᱭ, ᱤᱱᱟᱹ ᱠᱚᱢᱮᱱᱴ ᱫᱚ ᱤᱧ ᱦᱚᱸ ᱵᱤᱪᱟᱹᱨ ᱠᱟᱛᱮ ᱧᱮᱞ ᱠᱟᱫᱟ, ᱤᱱᱟᱹ ᱠᱚᱢᱮᱱᱴ ᱫᱚ ᱮᱠᱫᱚᱢ ᱜᱮ ᱵᱟᱝ ᱵᱷᱟᱜᱮ ᱠᱟᱱᱟ᱾ ᱛᱚᱵᱮ ᱜᱟᱛᱮ ᱠᱚ, ᱟᱡ ᱡᱟᱦᱟᱸ ᱜᱮ ᱠᱚᱢᱮᱱᱴ ᱟᱠᱟᱫᱟᱭ, ᱤᱱᱟᱹ ᱫᱚ ᱤᱧ ᱵᱟᱝ ᱵᱟᱲᱟᱭᱟᱹᱧ ᱪᱮᱫ ᱠᱚᱢᱮᱱᱴ ᱟᱠᱟᱫᱟ, ᱚᱱᱟ ᱫᱚ ᱢᱟᱱᱰᱤ ᱴᱮᱞᱤᱠᱚᱢ ᱫᱟ ᱜᱮ ᱟᱡ ᱜᱮ ᱵᱟᱲᱟᱭᱟ ᱪᱮᱫ ᱠᱚᱢᱮᱱᱴ ᱟᱠᱟᱫᱟ᱾ ᱟᱭᱟᱜ ᱢᱚᱪᱟ ᱛᱮᱜᱮ ᱚᱱᱟ ᱠᱟᱛᱷᱟᱴᱟᱜ ᱟᱸᱡᱚᱢ ᱞᱮᱜᱮ ᱵᱚ, ᱛᱟᱨᱯᱚᱨᱮ ᱦᱤᱡᱩᱜ ᱠᱟᱹᱱᱟᱹᱧ ᱵᱷᱤᱰᱤᱭᱳ ᱨᱮ᱾ ᱛᱚ ᱠᱚᱭᱮᱠ ᱫᱤᱱ ᱞᱟᱦᱟᱨᱮ ᱢᱤᱫ ᱦᱚᱲ ᱠᱚᱢᱮᱱᱴ ᱟᱹᱫᱤᱧ ᱛᱟᱦᱮᱸ, ᱠᱚᱢᱮᱱᱴ ᱨᱮ ᱱᱚᱝᱠᱟ ᱵᱷᱤᱰᱤᱭᱳ ᱨᱮ ᱠᱚᱢᱮᱱᱴ ᱟᱹᱫᱤᱧ ᱛᱟᱦᱮᱸ ᱡᱮ ᱢᱤᱛᱟᱹᱧ ᱠᱟᱱᱟ, ᱛᱚ ᱩᱱᱤᱭᱟᱜ ᱢᱟᱱᱮ ᱠᱚᱢᱮᱱᱴ ᱚᱱᱟᱧ ᱰᱤᱞᱤᱴ ᱜᱤᱰᱤ ᱠᱟᱫᱟ, ᱵᱷᱟᱜᱮ ᱵᱟᱹᱧ ᱵᱩᱡᱽ ᱞᱮᱫ ᱛᱮ᱾ ᱛᱚ ᱩᱱᱤᱭᱟᱜ ᱠᱚᱢᱮᱱᱴ ᱨᱮ ᱱᱚᱝᱠᱟ ᱚᱞ ᱦᱚᱪᱚ ᱞᱮᱫᱟᱭ ᱡᱮ ᱥᱟᱱᱛᱟᱞᱤ ᱴᱮᱠ ᱪᱮᱱᱮᱞ ᱫᱚ ᱪᱮᱫ ᱯᱮ ᱵᱮᱱᱟᱣ ᱮᱫᱟ, ᱵᱮᱠᱟᱨ ᱪᱮᱫ ᱟᱠᱟ ᱞᱮᱠᱟᱱ ᱜᱟᱱᱫᱟ ᱠᱚᱱᱴᱮᱱᱴ ᱯᱮ ᱵᱮᱱᱟᱣ ᱮᱫᱟ, ᱱᱚᱣᱟ ᱵᱷᱤᱰᱤᱭᱳ ᱟᱞᱮ ᱞᱮ ᱧᱮᱞᱟ, ᱚᱠᱚᱭ ᱦᱚᱸ ᱵᱟᱠᱚ ᱠᱩᱥᱤᱭᱟᱜ ᱛᱟᱯᱮᱭᱟ᱾ ᱛᱚᱵᱮ ᱜᱟᱛᱮ ᱠᱚ, ᱤᱱᱟᱹ ᱯᱟᱦᱴᱟ ᱥᱮᱱ ᱠᱷᱚᱱ ᱢᱤᱫᱴᱮᱱ ᱠᱟᱛᱷᱟ ᱜᱤᱧ ᱞᱟᱹᱭᱟ ᱡᱮ ᱟᱡ ᱯᱷᱤᱭᱩᱪᱟᱨ ᱥᱮᱫ ᱵᱟᱭ ᱵᱷᱟᱵᱤ ᱫᱟᱲᱮᱭᱟᱜ ᱠᱟᱱᱟ, ᱤᱱᱟᱹ ᱠᱷᱟᱹᱛᱤᱨ ᱛᱮ ᱟᱡ ᱤᱱᱠᱟᱹᱱ ᱠᱟᱛᱷᱟ ᱵᱟᱛᱨᱟ ᱠᱚ ᱦᱚᱭᱛᱳ ᱞᱟᱹᱭ ᱮᱫᱟᱭ᱾ ᱛᱚᱵᱮ ᱜᱟᱛᱮ ᱠᱚ, ᱟᱯᱮ ᱡᱟᱦᱟᱸ ᱜᱮ ᱠᱚᱢᱮᱱᱴ ᱯᱮ, ᱤᱱᱠᱟᱹᱱ ᱠᱚᱢᱮᱱᱴ ᱫᱚ ᱵᱟᱝ ᱯᱮ ᱠᱚᱢᱮᱱᱴᱟ᱾ ᱪᱮᱫᱟᱜ ᱥᱮ ᱤᱱᱠᱟᱹᱱ ᱠᱚᱢᱮᱱᱴ ᱞᱮᱠᱷᱟᱱ ᱢᱚᱱᱮ ᱠᱚ ᱟᱹᱲᱤᱥᱚᱜᱼᱟ, ᱢᱳᱴᱤᱵᱷᱮᱥᱚᱱ ᱠᱚ ᱟᱫᱚᱜᱼᱟ᱾ ᱪᱮᱫᱟᱜ ᱥᱮ ᱟᱵᱚᱣᱟᱜ ᱥᱟᱱᱛᱟᱞᱤ ᱞᱮᱝᱜᱩᱭᱮᱡᱽ ᱛᱮ ᱴᱮᱠ ᱠᱮᱴᱟᱜᱚᱨᱤ ᱵᱷᱤᱰᱤᱭᱳ ᱵᱮᱱᱟᱣ, ᱡᱟᱦᱟᱱ ᱵᱷᱤᱰᱤᱭᱳ ᱜᱮ ᱵᱮᱱᱟᱣ, ᱥᱟᱱᱛᱟᱞᱤ ᱴᱮᱠ ᱠᱮᱴᱟᱜᱚᱨᱤ ᱡᱩᱫᱤ ᱵᱷᱤᱰᱤᱭᱳ ᱜᱮᱢ ᱵᱮᱱᱟᱣ ᱮᱫᱟ, ᱟᱢ ᱮᱴᱟᱜ ᱦᱚᱲᱟᱜ ᱵᱷᱤᱰᱤᱭᱳᱢ ᱧᱮᱞᱮᱜᱼᱟ, ᱛᱚ ᱟᱢ ᱟᱵᱚᱣᱟᱜ ᱞᱮᱝᱜᱩᱭᱮᱡᱽ ᱛᱮ ᱪᱮᱫᱟᱜ ᱚᱱᱟ ᱠᱮᱴᱟᱜᱚᱨᱤ ᱨᱮᱱᱟᱜ ᱵᱷᱤᱰᱤᱭᱳ ᱪᱮᱫᱟᱜ ᱮᱢ ᱵᱟᱝ ᱧᱮᱞᱟ? ᱥᱟᱱᱛᱟᱲ ᱦᱚᱯᱚᱱ, ᱠᱷᱮᱨᱣᱟᱞ ᱦᱚᱯᱚᱱ ᱦᱩᱭ ᱠᱟᱛᱮ ᱴᱮᱠ ᱠᱮᱴᱟᱜᱚᱨᱤ ᱵᱷᱤᱰᱤᱭᱳ ᱵᱟᱝ ᱧᱮᱞᱟᱢ? ᱟᱢ ᱟᱵᱚᱣᱟᱜ ᱠᱟᱥᱴ ᱨᱮᱱᱟᱜ ᱟᱵᱚᱣᱟᱜ ᱞᱮᱝᱜᱩᱭᱮᱡᱽ ᱛᱮ ᱵᱷᱤᱰᱤᱭᱳ ᱠᱚ ᱛᱮᱭᱟᱨ ᱦᱩᱭ ᱠᱟᱱᱟ, ᱤᱱᱟᱹ ᱞᱮᱝᱜᱩᱭᱮᱡᱽ ᱛᱮ ᱟᱢ ᱵᱷᱤᱰᱤᱭᱳ ᱵᱟᱝ ᱧᱮᱞᱟᱢ, ᱵᱷᱤᱰᱤᱭᱳ ᱧᱮᱞᱮ ᱨᱮᱦᱚᱸ ᱩᱞᱴᱟᱹ ᱯᱟᱞᱴᱟ ᱠᱚᱢᱮᱱᱴ ᱮᱫᱟᱢ, ᱤᱱᱟᱹ ᱠᱚᱢᱮᱱᱴ ᱠᱚᱫᱚ ᱮᱠᱫᱚᱢ ᱵᱟᱹᱲᱤᱡ ᱜᱮ, ᱤᱱᱟᱹ ᱠᱚᱢᱮᱱᱴ ᱫᱚ ᱮᱠᱫᱚᱢ ᱵᱟᱝ ᱵᱷᱟᱜᱮᱭᱟ᱾ ᱤᱱᱠᱟᱹᱱ ᱠᱚᱢᱮᱱᱴ ᱫᱚ ᱟᱞᱚᱯᱮ ᱠᱚᱢᱮᱱᱴᱟ, ᱤᱱᱠᱟᱹᱱ ᱠᱚᱢᱮᱱᱴ ᱫᱚ᱾ ᱟᱥᱚᱜ ᱠᱟᱹᱱᱟᱹᱧ ᱚᱱᱠᱟ ᱵᱟᱝ ᱠᱚᱢᱮᱱᱴ ᱟᱯᱮ᱾ ᱢᱟᱱᱰᱤ ᱴᱮᱞᱤᱠᱚᱢ ᱫᱚ ᱡᱟᱦᱟᱸ ᱠᱟᱛᱷᱟ ᱞᱟᱹᱭ ᱦᱚᱪᱚ ᱠᱟᱫᱟ ᱡᱮ ᱟᱢ ᱡᱟᱦᱟᱸ ᱠᱮᱴᱟᱜᱚᱨᱤ ᱛᱮᱜᱮ ᱵᱷᱤᱰᱤᱭᱳ ᱛᱮᱭᱟᱨᱟ, ᱟᱢ ᱟᱵᱚᱣᱟᱜ ᱞᱮᱝᱜᱩᱭᱮᱡᱽ ᱛᱮᱜᱮ ᱦᱚᱸ ᱡᱩᱫᱤ ᱛᱮᱭᱟᱨᱟ, ᱟᱢᱟᱜ ᱤᱱᱟᱹ ᱯᱷᱤᱞᱰ ᱨᱮ ᱡᱩᱫᱤ ᱟᱢᱟᱜ ᱫᱚᱠᱷᱚᱛᱟ ᱢᱮᱱᱟᱜ ᱛᱟᱢᱟ, ᱟᱢᱟᱜ ᱱᱚᱞᱮᱡᱽ ᱢᱮᱱᱟᱜ ᱛᱟᱢᱟ, ᱛᱟᱦᱚᱞᱮ ᱟᱢ ᱱᱚᱰᱮ ᱥᱟᱠᱥᱮᱥ ᱫᱟᱲᱮᱭᱟᱜ ᱟᱢ᱾ ᱦᱚᱭᱛᱳ ᱤᱧ ᱟᱢ ᱞᱮᱠᱟᱱ ᱟᱵᱚ ᱡᱟᱦᱟᱸ ᱛᱤᱱᱟᱹᱜ ᱜᱮ ᱥᱟᱱᱟᱢ ᱤᱭᱩᱴᱩᱵᱟᱨ ᱢᱮᱱᱟᱜ ᱵᱚᱱᱟ, ᱟᱵᱚ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱵᱚᱱᱟ ᱡᱮ ᱴᱮᱠ ᱠᱮᱴᱟᱜᱚᱨᱤ ᱵᱷᱤᱰᱤᱭᱳ ᱟᱯᱞᱳᱰ ᱮᱫᱟ ᱵᱚ, ᱟᱨᱚ ᱤᱭᱩᱴᱩᱵᱽ ᱨᱮ ᱱᱟᱣᱟ ᱱᱟᱣᱟ ᱟᱹᱰᱤ ᱜᱟᱱ ᱤᱭᱩᱴᱩᱵᱟᱨ ᱦᱮᱡ ᱟᱠᱟᱱᱟ ᱠᱚ ᱟᱵᱚᱣᱟᱜ ᱠᱟᱥᱴ ᱨᱤᱱ, ᱟᱵᱚᱣᱟᱜ ᱞᱮᱝᱜᱩᱭᱮᱡᱽ ᱛᱮᱜᱮ ᱵᱷᱤᱰᱤᱭᱳ ᱠᱚ ᱵᱮᱱᱟᱣ ᱮᱫᱟ ᱠᱚ᱾ ᱛᱚ ᱧᱮᱞᱛᱮ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱛᱚ ᱤᱱᱠᱟᱹᱱ ᱵᱷᱤᱰᱤᱭᱳ ᱠᱚ ᱵᱮᱱᱟᱣ ᱮᱫᱟ ᱠᱚ᱾ ᱛᱚᱵᱮ ᱜᱟᱛᱮ ᱠᱚ, ᱤᱧ ᱟᱯᱮ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ, ᱟᱯᱮ ᱡᱟᱦᱟᱱ ᱠᱮᱴᱟᱜᱚᱨᱤ ᱜᱮ ᱵᱷᱤᱰᱤᱭᱳ ᱛᱮᱭᱟᱨ ᱟᱯᱮ, ᱤᱱᱟᱹ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨ ᱤᱫᱤ ᱯᱮ᱾ ᱪᱮᱫᱟᱜ ᱥᱮ ᱟᱯᱮ ᱚᱠᱟ ᱯᱷᱤᱞᱰ ᱨᱮ ᱟᱬᱜᱚ ᱠᱟᱱᱟ ᱯᱮ, ᱤᱱᱠᱟᱹᱱ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨ ᱟᱯᱮ ᱟᱨ ᱤᱱᱠᱟᱹ ᱜᱮ ᱠᱚᱱᱴᱤᱱᱤᱭᱩ ᱤᱫᱤ ᱯᱮ᱾ ᱡᱟᱦᱟᱸᱭᱟᱜ ᱠᱟᱛᱷᱟ ᱟᱸᱡᱚᱢ ᱨᱮᱱᱟᱜ ᱫᱚᱨᱠᱟᱨ ᱜᱮ ᱵᱟᱹᱪᱩᱜᱼᱟ᱾ ᱟᱨ ᱡᱟᱦᱟᱸᱭ ᱜᱮ ᱡᱟᱦᱟᱸᱴᱟᱜ ᱜᱮ ᱠᱚᱢᱮᱱᱴ ᱠᱮᱫ, ᱤᱱᱟᱹ ᱠᱚᱢᱮᱱᱴ ᱨᱮᱱᱟᱜ ᱢᱚᱱᱮ ᱵᱟᱝ ᱯᱮ ᱟᱹᱲᱤᱥ ᱛᱟᱯᱮᱭᱟ, ᱢᱚᱱᱮ ᱠᱮᱴᱮᱡ ᱫᱚᱦᱚ ᱠᱟᱜ ᱛᱟᱯᱮ᱾ ᱪᱮᱫᱟᱜ ᱥᱮ ᱱᱤᱛᱚᱜ ᱦᱚᱭᱛᱳ ᱥᱟᱠᱥᱮᱥ ᱵᱟᱝ ᱦᱤᱡᱩᱜ ᱠᱟᱱᱟ, ᱯᱚᱨᱚᱵᱚᱨᱛᱤ ᱠᱟᱞ ᱨᱮ ᱱᱮᱠᱥᱴ ᱴᱟᱭᱤᱢ ᱨᱮ ᱟᱱᱮ ᱵᱟᱞᱟ ᱟᱨᱚ ᱡᱮ ᱫᱤᱱ ᱢᱮᱱᱟᱜᱼᱟ, ᱤᱱᱟᱹ ᱫᱤᱱ ᱨᱮ ᱟᱵᱚᱣᱟᱜ ᱵᱷᱤᱰᱤᱭᱳ ᱠᱚ ᱨᱮᱝᱠᱚᱜᱼᱟ᱾ ᱦᱚᱭᱛᱳ ᱟᱯᱮ ᱞᱟᱹᱭ ᱫᱟᱲᱮᱭᱟᱜᱼᱟ ᱯᱮ ᱱᱤᱛᱚᱜ ᱟᱵᱚᱣᱟᱜ ᱴᱮᱠ ᱠᱮᱴᱟᱜᱚᱨᱤ ᱨᱮᱱᱟᱜ ᱪᱟᱦᱤᱫᱟ ᱵᱟᱹᱪᱩᱜᱼᱟ, ᱴᱮᱠ ᱠᱮᱴᱟᱜᱚᱨᱤ ᱵᱟᱠᱚ ᱧᱮᱞᱮᱜᱼᱟ ᱠᱚ᱾ ᱚᱱᱠᱟᱱ ᱢᱤᱫᱴᱮᱱ ᱥᱚᱢᱚᱭ ᱦᱤᱡᱩᱜᱼᱟ ᱡᱮ ᱤᱱᱟᱹ ᱵᱷᱤᱰᱤᱭᱳ ᱠᱚ ᱩᱱ ᱥᱚᱢᱚᱭ ᱧᱮᱞᱟᱠᱚ, ᱡᱚᱠᱷᱚᱱ ᱫᱚᱨᱠᱟᱨ ᱦᱚᱲᱟᱜ, ᱢᱟᱹᱱᱢᱤᱭᱟᱜ ᱡᱚᱠᱷᱚᱱ ᱫᱚᱨᱠᱟᱨ ᱯᱟᱲᱟᱜᱼᱟ ᱛᱚᱠᱷᱚᱱ ᱜᱮ ᱧᱮᱞᱟᱠᱚ᱾ ᱢᱚᱱᱮ ᱠᱮᱴᱮᱡ ᱫᱚᱦᱚ ᱠᱟᱜ ᱯᱮ, ᱟᱯᱮᱭᱟᱜ ᱢᱚᱱ ᱨᱮ ᱟᱥ ᱠᱩᱠᱢᱩ ᱫᱚᱦᱚ ᱠᱟᱜ ᱛᱟᱯᱮ, ᱟᱯᱱᱟ ᱴᱟᱭᱤᱢ ᱟᱭᱮᱜᱟ, ᱪᱮᱫᱟᱜ ᱥᱮ ᱮᱠ ᱢᱟᱜᱷᱮ ᱥᱤᱛ ᱡᱟᱭᱱᱤ, ᱛᱚ ᱟᱨᱚ ᱨᱩᱣᱟᱹᱲ ᱜᱮᱭᱟ᱾ ᱛᱚ ᱚᱱᱟ ᱟᱥᱟ ᱠᱩᱠᱢᱩ ᱫᱚᱦᱚ ᱠᱟᱜ ᱛᱟᱯᱮ᱾ ᱜᱟᱛᱮ ᱠᱚ, ᱢᱟᱱᱰᱤ ᱴᱮᱞᱤᱠᱚᱢ ᱫᱚ ᱡᱟᱦᱟᱸ ᱠᱟᱛᱷᱟ ᱞᱟᱹᱭ ᱦᱚᱪᱚ ᱠᱟᱫᱟ, ᱤᱧ ᱦᱚᱸ ᱩᱱᱤ ᱥᱟᱞᱟᱜ ᱜᱮ ᱮᱠᱢᱚᱛ ᱜᱤᱭᱟᱹᱧ᱾ ᱪᱮᱫᱟᱜ ᱟᱡ ᱡᱟᱦᱟᱸ ᱞᱟᱹᱭ ᱦᱚᱪᱚ ᱠᱟᱫᱟ, ᱟᱵᱚᱣᱟᱜ ᱞᱮᱝᱜᱩᱭᱮᱡᱽ ᱛᱮ ᱡᱩᱫᱤ ᱵᱟᱵᱚ ᱛᱮᱭᱟᱨᱟ, ᱟᱵᱚᱣᱟᱜ ᱞᱮᱝᱜᱩᱭᱮᱡᱽ ᱠᱚ ᱟᱫ ᱪᱟᱵᱟᱭᱟᱵᱚ, ᱛᱚ ᱟᱵᱚᱣᱟᱜ ᱡᱚᱛᱚ ᱠᱮᱴᱟᱜᱚᱨᱤ ᱨᱮᱱᱟᱜ ᱜᱮ ᱪᱮᱱᱮᱞ ᱧᱟᱢᱚᱜ ᱠᱟᱱᱟ, ᱛᱚ ᱤᱭᱩᱴᱩᱵᱽ ᱨᱮ ᱪᱮᱫᱟᱜ ᱴᱮᱠ ᱠᱮᱴᱟᱜᱚᱨᱤ ᱪᱮᱱᱮᱞ ᱵᱟᱝ ᱧᱟᱢᱚᱜᱼᱟ? ᱤᱱᱟᱹ ᱠᱷᱟᱹᱛᱤᱨ ᱛᱮ ᱟᱡ ᱚᱠᱟ ᱠᱟᱛᱷᱟ ᱢᱮᱱ ᱦᱚᱪᱚ ᱠᱟᱫᱟ, ᱤᱧ ᱦᱚᱸ ᱤᱱᱟᱹ ᱠᱟᱛᱷᱟ ᱥᱟᱞᱟᱜ ᱮᱠᱢᱚᱛ ᱜᱮ ᱛᱟᱦᱮᱱ ᱠᱟᱹᱱᱟᱹᱧ᱾ ᱟᱨ ᱤᱧᱟᱹᱜ ᱚᱞ ᱥᱟᱱᱛᱟᱞᱤ ᱴᱤᱯᱥ ᱪᱮᱱᱮᱞ ᱠᱷᱚᱱ ᱤᱧᱟᱹᱜ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ, ᱟᱯᱮ ᱡᱟᱦᱟᱸ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨ ᱟᱯᱮ, ᱤᱱᱟᱹ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨ ᱯᱮ᱾ ᱴᱮᱠ ᱦᱩᱭᱩᱜ, ᱠᱚᱢᱮᱰᱤ ᱦᱩᱭᱩᱜ, ᱡᱟᱦᱟᱸ ᱠᱮᱴᱟᱜᱚᱨᱤ ᱨᱮᱱᱟᱜ, ᱢᱤᱭᱩᱡᱤᱠ ᱦᱩᱭᱩᱜ, ᱠᱚᱢᱮᱰᱤ, ᱡᱟᱦᱟᱸ ᱴᱟᱭᱤᱯ ᱨᱮᱱᱟᱜ ᱵᱷᱤᱰᱤᱭᱳ ᱦᱩᱭᱩᱜ, ᱨᱳᱥᱴᱤᱝ ᱦᱩᱭᱩᱜ, ᱡᱟᱦᱟᱸ ᱵᱷᱤᱰᱤᱭᱳ ᱜᱮ ᱛᱮᱭᱟᱨ ᱟᱯᱮ, ᱤᱱᱟᱹ ᱴᱟᱭᱤᱯ ᱜᱮ ᱵᱷᱤᱰᱤᱭᱳ ᱠᱚ ᱛᱮᱭᱟᱨ ᱯᱮ ᱟᱨ ᱤᱱᱠᱟᱹ ᱜᱮ ᱠᱚᱱᱴᱤᱱᱤᱭᱩ ᱤᱫᱤ ᱯᱮ᱾ ᱟᱥᱟ ᱵᱷᱚᱨᱥᱟ ᱫᱚᱦᱚ ᱠᱟᱜ ᱯᱮ, ᱢᱤᱫ ᱫᱤᱱ ᱵᱟ ᱢᱤᱫ ᱫᱤᱱ ᱥᱟᱠᱥᱮᱥ ᱯᱮ ᱧᱟᱢᱟ ᱯᱮ᱾ ᱛᱚᱵᱮ ᱜᱟᱛᱮ ᱠᱚ, ᱢᱩᱪᱟᱹᱫ ᱨᱮ ᱢᱤᱫᱴᱮᱱ ᱠᱟᱛᱷᱟ ᱜᱮ ᱞᱟᱹᱭᱟ, ᱟᱯᱮ ᱡᱟᱦᱟᱸ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨ ᱟᱯᱮ, ᱤᱱᱟᱹ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨ ᱯᱮ᱾ ᱟᱨ ᱡᱟᱦᱟᱸᱭ ᱱᱤᱛᱚᱜ ᱱᱤᱭᱟᱹ ᱵᱷᱤᱰᱤᱭᱳ ᱧᱮᱞᱮᱫᱼᱟ ᱯᱮ, ᱱᱤᱭᱟᱹ ᱪᱮᱱᱮᱞ ᱨᱮ ᱡᱩᱫᱤ ᱵᱟᱝ ᱯᱮ ᱥᱟᱵᱥᱠᱨᱟᱭᱤᱵ ᱠᱟᱫᱟ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ ᱟᱨ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾